ᱚᱱᱠᱟ ᱧᱩᱛ ᱜᱮ ᱧᱮᱞᱚᱜ ᱠᱟᱱᱟ ᱟᱨ ᱡᱚᱡᱚᱢ ᱞᱤᱧ ᱫᱷᱩᱨᱟᱹᱣ ᱠᱟᱱᱟ᱾ ᱪᱮᱫ ᱠᱚ ᱵᱟᱲᱟᱭ? ᱟᱨ ᱵᱟᱹᱦᱩ ᱯᱮ ᱧᱮᱞᱮ ᱠᱟᱱᱟ, ᱠᱚᱭᱚᱜ ᱢᱮ᱾ ᱪᱟᱣᱢᱤᱱ, ᱢᱚᱜᱽᱞᱟᱭ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧᱟᱜ ᱵᱞᱚᱜ ᱫᱚᱯᱮ ᱧᱮᱞᱮᱫ ᱛᱟᱦᱮᱱ ᱮᱠᱫᱚᱢ ᱯᱩᱨᱟᱹ ᱧᱩᱛ ᱟᱨ ᱧᱤᱫᱟᱹ᱾ ᱟᱨ ᱛᱮᱦᱮᱧᱟᱜ ᱵᱞᱚᱜ ᱫᱚ ᱦᱩᱭᱩᱜ ᱠᱟᱱᱟ ᱧᱤᱫᱟᱹ ᱨᱮᱱᱟᱜ ᱜᱮ᱾ ᱛᱚ ᱚᱱᱠᱟ ᱵᱟᱹᱦᱩ ᱯᱮ ᱧᱮᱞ ᱫᱟᱲᱮᱭᱟᱭ ᱠᱟᱱᱟ, ᱚᱱᱠᱟ ᱥᱟᱯᱲᱟᱜ ᱠᱟᱱᱟ, ᱧᱮᱞ ᱫᱟᱲᱮᱭᱟᱭ ᱠᱟᱱᱟ ᱯᱮ᱾ ᱟᱨ ᱛᱷᱚᱲᱟ ᱜᱟᱱ ᱧᱩᱛ ᱧᱚᱜ ᱜᱮ ᱧᱮᱞᱚᱜ ᱠᱟᱱᱟ, ᱩᱱᱟᱹᱜ ᱯᱚᱨᱤᱥᱠᱟᱨ ᱵᱟᱝ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱧᱮᱞ ᱫᱟᱲᱮᱭᱟᱞᱤᱧ ᱠᱟᱱᱟ ᱯᱮ ᱚᱱᱠᱟ᱾ ᱟᱨ ᱦᱟᱸᱰᱮ ᱯᱮ ᱧᱮᱞ ᱮᱫᱟ ᱟᱭᱱᱟ ᱨᱮ ᱥᱟᱯᱲᱟᱜ ᱠᱟᱱᱟᱭ, ᱞᱤᱯᱤᱥᱴᱤᱠ ᱠᱟᱱᱟᱭ ᱟᱨ ᱪᱮᱫ ᱠᱚ ᱞᱟᱜᱟᱣ ᱫᱟᱭ, ᱞᱟᱜᱟᱣ ᱫᱟᱭ᱾ ᱛᱚ ᱱᱤᱛᱚᱜ ᱫᱚ ᱵᱚᱞᱮ ᱵᱟᱡᱟᱨ ᱞᱤᱧ ᱪᱟᱞᱟᱜᱼᱟ᱾ ᱛᱚ ᱢᱤᱫᱴᱮᱱ ᱠᱟᱹᱴᱤᱡ ᱢᱟᱹᱴᱤᱡ ᱵᱟᱡᱟᱨ ᱞᱟᱜᱟᱣ ᱠᱟᱱᱟ, ᱛᱚ ᱚᱱᱟ ᱨᱮᱜᱮ ᱫᱟᱬᱟᱱ ᱞᱤᱧ ᱪᱟᱞᱟᱜᱼᱟ᱾ ᱟᱨ ᱮᱢᱱᱤ ᱫᱤᱱ ᱢᱟ ᱫᱟᱬᱟ ᱵᱟᱲᱟ ᱦᱚᱸ ᱵᱟᱝ ᱦᱩᱭᱩᱜ ᱠᱟᱱᱟ, ᱠᱟᱹᱢᱤ ᱠᱟᱡᱽ ᱱᱤᱭᱮᱛᱮ ᱵᱮᱥᱛᱚ᱾ ᱟᱨ ᱵᱞᱚᱜ ᱦᱚᱸ ᱵᱮᱱᱟᱣ ᱦᱚᱸ ᱵᱟᱝ ᱦᱩᱭᱩᱜ ᱠᱟᱱᱟ, ᱟᱯᱮ ᱴᱷᱮᱱ ᱵᱞᱚᱜ ᱦᱚᱸ ᱵᱟᱹᱞᱤᱧ, ᱢᱟᱱᱮ ᱵᱟᱹᱞᱤᱧ ᱫᱟᱲᱮᱭᱟᱜ ᱠᱟᱱᱟ ᱴᱷᱤᱠ ᱢᱚᱛᱚᱱ ᱟᱲᱟᱜ, ᱟᱨ ᱟᱯᱮ ᱦᱚᱸ ᱵᱟᱯᱮ ᱧᱮᱞ ᱫᱟᱲᱮᱭᱟᱜ ᱠᱟᱱᱟ᱾ ᱛᱚ ᱚᱱᱠᱟ ᱠᱟᱹᱴᱤᱡ ᱠᱟᱹᱴᱤᱡ ᱵᱞᱚᱜ ᱞᱤᱧ ᱛᱮᱭᱟᱨ ᱵᱟᱲᱟᱭᱮᱫᱟ᱾ ᱛᱚ ᱱᱤᱭᱟᱹ ᱠᱚᱜᱮ ᱧᱮᱞ ᱠᱟᱛᱮ ᱨᱟᱹᱥᱠᱟᱹ ᱨᱮ ᱛᱟᱦᱮᱱ ᱛᱟᱵᱚᱱ ᱯᱮ, ᱟᱨ ᱟᱹᱞᱤᱧ ᱥᱟᱯᱳᱨᱴ ᱨᱮᱯᱮ ᱛᱟᱦᱮᱱᱟ᱾ ᱟᱨ ᱚᱠᱚᱭ ᱠᱚ ᱟᱹᱞᱤᱧᱟᱜ ᱤᱭᱩᱴᱩᱵᱽ ᱪᱮᱱᱮᱞ ᱨᱮ ᱱᱟᱣᱟ ᱢᱮᱱᱟᱜ ᱯᱮᱭᱟ, ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱞᱤᱧᱟ, ᱟᱨᱦᱚᱸ ᱱᱚᱝᱠᱟ ᱜᱮ ᱱᱟᱣᱟ ᱱᱟᱣᱟ ᱵᱞᱚᱜ ᱧᱮᱞ ᱞᱟᱹᱜᱤᱫ᱾ ᱛᱚ ᱴᱷᱤᱠ ᱜᱮᱭᱟ, ᱫᱮᱞᱟ ᱵᱚᱱ ᱪᱟᱞᱟᱜᱼᱟ, ᱮᱠᱫᱚᱢ ᱢᱮᱞᱟ ᱨᱮᱵᱚᱱ ᱧᱟᱯᱟᱢᱟ᱾ ᱪᱮᱫᱟᱜ ᱪᱚ ᱧᱤᱫᱟᱹ ᱧᱩᱛ ᱠᱟᱱᱟ, ᱰᱟᱦᱟᱨ ᱴᱟᱦᱟᱨ ᱫᱚ ᱵᱟᱝ ᱧᱮᱞ ᱧᱟᱢᱚᱜᱼᱟ᱾ ᱛᱚ ᱴᱷᱤᱠ ᱜᱮᱭᱟ, ᱫᱮᱞᱟ ᱵᱚᱱ᱾ ᱠᱮᱵᱚᱞ ᱢᱮᱠᱟᱯᱚᱜ ᱠᱟᱱ ᱜᱮᱭᱟᱭ, ᱛᱚ ᱵᱟᱭ ᱨᱮᱰᱤ ᱥᱟᱹᱛ ᱠᱟᱱᱟ᱾ ᱛᱚ ᱨᱮᱰᱤ ᱠᱟᱛᱮ ᱢᱮᱞᱟ ᱨᱮᱯᱮ ᱧᱮᱞᱮ ᱛᱟᱵᱚᱱᱟ᱾ ᱛᱚ ᱪᱟᱣᱢᱤᱱ, ᱢᱚᱜᱽᱞᱟᱭ᱾ ঘুগনি দাও না, এদিকে ঘুগনি দাও। ᱦᱳ᱾ ᱡᱚᱢ ᱧᱩᱛ ᱜᱮ ᱧᱮᱞᱚᱜ ᱠᱟᱱᱟ᱾ ᱠᱚᱪᱟᱨᱮ ᱫᱩᱲᱩᱵ ᱛᱷᱤᱨ ᱠᱚᱢ᱾ সবাইকে ঘুগনি দাও না। ᱛᱚ ᱚᱱᱠᱟ ᱧᱩᱛ ᱜᱮ ᱧᱮᱞᱚᱜ ᱠᱟᱱᱟ ᱟᱨ ᱡᱚᱡᱚᱢ ᱞᱤᱧ ᱫᱷᱩᱨᱟᱹᱣ ᱠᱟᱱᱟ᱾ ᱪᱮᱫ ᱠᱚ ᱵᱟᱲᱟᱭ? ᱟᱨ ᱵᱟᱹᱦᱩ ᱯᱮ ᱧᱮᱞᱮ ᱠᱟᱱᱟ, ᱠᱚᱭᱚᱜ ᱢᱮ᱾ ᱚᱱᱠᱟ ᱧᱩᱛ ᱨᱮ ᱡᱚᱢ ᱫᱟ᱾ ᱚᱸᱰᱮ ᱢᱳᱜᱽᱞᱟᱭ ᱨᱮᱱᱟᱜ ᱛᱷᱟᱹᱨᱤ ᱛᱟᱭ᱾ ᱟᱨ ᱤᱧ ᱦᱚᱸ ᱢᱮᱱᱟᱧ ᱜᱮᱭᱟ, ᱤᱧᱟᱹᱜ ᱫᱚ ᱚᱸᱰᱮ᱾ ᱛᱚ ᱱᱤᱛᱚᱜ ᱫᱚ ᱡᱚᱢ ᱵᱟᱲᱟ ᱠᱟᱛᱮᱫ ᱫᱚ ᱢᱟᱱᱮ ᱨᱚᱣᱱᱟ ᱦᱩᱭᱩᱜᱼᱟ ᱡᱟᱦᱟᱸ ᱥᱮᱫ, ᱟᱨ ᱢᱮᱞᱟᱧ ᱩᱫᱩᱜ ᱯᱮᱭᱟ ᱛᱷᱚᱲᱟ ᱜᱟᱡ᱾ ᱧᱮᱞ ᱛᱟᱵᱚᱱ ᱯᱮ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱢᱮᱞᱟ ᱠᱷᱚᱡ ᱞᱤᱧ ᱦᱮᱡ ᱮᱱᱟ, ᱧᱮᱞ ᱫᱟᱲᱮᱭᱟᱞᱤᱧ ᱠᱟᱱᱟ ᱯᱮ ᱚᱱᱠᱟ, ᱟᱨ ᱵᱟᱹᱦᱩ ᱫᱚ ᱚᱸᱰᱮ ᱫᱩᱲᱩᱵ ᱩᱛᱟᱹᱨ ᱮᱱᱟ᱾ ᱧᱮᱞ ᱫᱟᱲᱮᱭᱟᱜ ᱠᱟᱱᱟ ᱯᱮ, ᱟᱨ ᱯᱩᱨᱟᱹ, ᱢᱟᱱᱮ, ᱯᱩᱨᱟᱹ ᱜᱚᱨᱚᱢ ᱠᱟᱱᱟ ᱟᱨ ᱜᱷᱟᱢᱟᱣ ᱪᱟᱵᱟᱣ ᱠᱟᱱᱟᱞᱤᱧ᱾ ᱟᱨ ᱢᱮᱞᱟ ᱢᱟ ᱢᱚᱡᱽ ᱛᱮ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱪᱚ ᱞᱟᱭᱤᱴ ᱜᱮ ᱵᱟᱹᱱᱩᱜᱼᱟ ᱢᱮᱞᱟ ᱨᱮ, ᱯᱩᱨᱟᱹ ᱧᱩᱛ᱾ ᱟᱨ ᱯᱩᱨᱟᱹ ᱠᱟᱨᱟᱝ ᱠᱟᱹᱪᱩᱝ ᱧᱩᱛ ᱪᱟᱵᱟ ᱛᱟᱦᱮᱸ ᱠᱟᱱᱟ, ᱛᱚ ᱚᱱᱟ ᱠᱷᱟᱹᱛᱤᱨ ᱛᱮᱜᱮ ᱵᱟᱹᱧ ᱩᱫᱩᱜ ᱫᱟᱲᱮᱭᱟᱜ ᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱯᱮ ᱫᱚᱦᱚ ᱠᱟᱜ ᱛᱟᱹᱞᱤᱧᱟ᱾ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱤᱱᱟᱹ ᱫᱷᱟᱹᱵᱤᱡ ᱫᱚ ᱵᱟᱭ ᱵᱟᱭ᱾ ᱵᱟᱭ ᱵᱟᱭ᱾ ᱦᱚᱲᱟᱜ ᱱᱚᱡᱚᱨ ᱠᱷᱚᱱᱟᱝ ᱥᱟᱦᱟᱨᱮ ᱢᱮᱱᱟᱜ ᱞᱟᱝᱟ ᱱᱤᱛ ᱛᱟᱞᱟᱝ ᱥᱩᱢᱩᱝ ᱜᱮ, ᱢᱤᱛᱟᱹᱧ ᱢᱮᱥᱮ ᱜᱚᱢ ᱥᱤᱵᱤᱞᱟᱹᱧ ᱠᱟᱱ᱾ ᱦᱚᱲᱟᱜ ᱱᱚᱡᱚᱨ ᱠᱷᱚᱱᱟᱝ ᱥᱟᱦᱟᱨᱮ ᱢᱮᱱᱟᱜ ᱞᱟᱝᱟ ᱱᱤᱛ ᱛᱟᱞᱟᱝ ᱥᱩᱢᱩᱝ ᱜᱮ, ᱢᱤᱛᱟᱹᱧ ᱢᱮᱥᱮ ᱜᱚᱢ ᱥᱤᱵᱤᱞᱟᱹᱧ ᱠᱟᱱ᱾ ᱟᱨ ᱤᱧ ᱫᱚ ᱠᱟᱹᱱᱟᱹᱧ ᱫᱷᱟᱹᱨᱛᱤ, ᱢᱟᱥᱮ ᱥᱮᱨᱢᱟ ᱠᱟᱱᱟᱢ ᱟᱢ, ᱥᱮᱨᱢᱟ ᱥᱟᱞᱟᱜ ᱫᱷᱟᱹᱨᱛᱤ ᱛᱤᱥ ᱦᱚᱸ ᱵᱟᱝ ᱢᱮᱥᱟ ᱟᱠᱟᱱ᱾ ᱪᱤᱠᱟᱹᱛᱮ ᱫᱩᱧ ᱥᱤᱵᱤᱞᱟᱢᱟ ᱟᱢ, ᱪᱤᱠᱟᱹᱛᱮ, ᱪᱤᱠᱟᱹᱛᱮ ᱫᱩᱧ ᱥᱤᱵᱤᱞᱟᱢ᱾